ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱡᱮᱞᱟ ᱥᱟᱸᱠᱨᱟᱭᱤᱞ ᱵᱞᱚᱠ ᱨᱮᱭᱟᱜ ᱯᱨᱚᱛᱟᱯᱯᱩᱨ ᱟᱹᱛᱩ ᱨᱮ ᱦᱟᱹᱛᱤᱭᱟᱜ ᱦᱟᱢᱞᱟ ᱛᱮ ᱨᱟᱹᱯᱩᱫ ᱟᱠᱟᱱᱟ 10 ᱜᱚᱴᱟᱝ ᱚᱲᱟᱜ ᱟᱨ ᱚᱲᱟᱜ ᱨᱮᱱᱟᱜ ᱵᱷᱤᱛ ᱛᱮ ᱛᱮᱱ ᱠᱟᱛᱮ ᱟᱹᱰᱤ ᱡᱟᱹᱥᱛᱤ ᱠᱚ ᱜᱷᱟᱹᱞ ᱟᱠᱟᱱᱟ ᱯᱮ ᱦᱚᱲ᱾ ᱟᱹᱛᱩ ᱦᱚᱲ ᱠᱚ ᱚᱱᱟᱛᱮ ᱨᱟᱹᱜᱤ ᱛᱮ ᱰᱟᱦᱟᱨ ᱠᱚ ᱡᱟᱸᱜᱮ ᱫᱟᱨᱟᱢ ᱞᱮᱫ ᱛᱟᱦᱮᱱᱟ ᱟᱨ ᱨᱟᱸᱜᱟᱣᱱᱟ ᱠᱚ ᱥᱚᱫᱚᱨ ᱟᱠᱟᱫᱟ᱾ ᱦᱚᱞᱟ ᱧᱤᱫᱟᱹ ᱢᱤᱫ ᱫᱚᱞ ᱦᱟᱹᱛᱤ ᱡᱷᱟᱲᱜᱨᱟᱢ ᱡᱮᱞᱟ ᱨᱮᱭᱟᱜ ᱥᱟᱸᱠᱨᱟᱭᱤᱞ ᱵᱞᱚᱠ ᱯᱟᱛᱷᱨᱟ ᱜᱨᱟᱢ ᱯᱚᱧᱪᱟᱭᱮᱛ ᱨᱮᱭᱟᱜ ᱯᱨᱚᱛᱟᱯᱯᱩᱨ ᱟᱹᱛᱩ ᱨᱮ ᱵᱚᱞᱚ ᱠᱟᱛᱮ ᱛᱟᱱᱰᱚᱵ ᱠᱚ ᱪᱟᱞᱟᱣ ᱟᱠᱟᱫᱟ᱾ ᱡᱚᱢᱟᱜ ᱯᱟᱱᱛᱮ ᱞᱟᱹᱜᱤᱫ ᱦᱟᱹᱛᱤ ᱠᱚᱫᱚ ᱟᱹᱛᱩ ᱨᱮ ᱵᱚᱞᱚ ᱠᱟᱛᱮ ᱢᱤᱫᱴᱟᱝ ᱛᱟᱭᱚᱢ ᱢᱤᱫᱴᱟᱝ ᱚᱲᱟᱜ ᱨᱮᱠᱚ ᱦᱟᱢᱞᱟ ᱟᱠᱟᱫᱟ᱾ ᱯᱨᱟᱭ 10 ᱜᱚᱴᱟᱝ ᱚᱲᱟᱜ ᱠᱚ ᱨᱟᱹᱯᱩᱫ ᱟᱠᱟᱫᱟ ᱟᱨ ᱚᱱᱟ ᱢᱩᱫᱽᱨᱮ ᱯᱮᱭᱟ ᱚᱲᱟᱜ ᱫᱚ ᱯᱩᱨᱟᱹ ᱜᱮ ᱫᱷᱩᱲᱤ ᱨᱮ ᱢᱮᱥᱟ ᱪᱟᱵᱟ ᱟᱠᱟᱱᱟ ᱟᱨ ᱦᱟᱥᱟ ᱨᱮᱱᱟᱜ ᱵᱷᱤᱛ ᱨᱮ ᱛᱮᱱ ᱠᱟᱛᱮ ᱯᱮ ᱦᱚᱲ ᱟᱹᱰᱤ ᱡᱟᱹᱥᱛᱤ ᱠᱚ ᱜᱷᱟᱹᱞ ᱟᱠᱟᱱᱟ᱾ ᱩᱱᱠᱩ ᱜᱷᱟᱹᱞ ᱟᱠᱟᱱ ᱦᱚᱲ ᱠᱚ ᱩᱫᱽᱫᱷᱟᱨ ᱠᱟᱛᱮ ᱯᱩᱭᱞᱩ ᱨᱮ ᱵᱷᱟᱝᱜᱟᱜᱚᱲ ᱜᱨᱟᱢᱤᱱ ᱦᱚᱥᱯᱤᱴᱟᱞ ᱨᱮᱠᱚ ᱤᱫᱤ ᱞᱮᱫ ᱠᱚᱣᱟ ᱟᱨ ᱚᱸᱰᱮ ᱠᱷᱚᱱ ᱵᱟᱨ ᱦᱚᱲ ᱫᱚ ᱢᱮᱫᱽᱱᱤᱯᱩᱨ ᱢᱮᱰᱤᱠᱮᱞ ᱠᱚᱞᱮᱡᱽ ᱦᱚᱥᱯᱤᱴᱟᱞ ᱨᱮᱠᱚ ᱨᱮᱯᱷᱟᱨ ᱟᱠᱟᱫ ᱠᱤᱱᱟ ᱟᱨ ᱢᱤᱫ ᱦᱚᱲᱟᱜ ᱫᱚ ᱵᱷᱟᱝᱜᱟᱜᱚᱲ ᱜᱨᱟᱢᱤᱱ ᱦᱟᱥᱯᱟᱛᱟᱞ ᱨᱮᱜᱮ ᱛᱤᱠᱪᱷᱟᱹ ᱪᱟᱞᱟᱜ ᱠᱟᱱ ᱛᱟᱭᱟ᱾ ᱟᱨ ᱟᱹᱛᱩ ᱦᱚᱲ ᱠᱚ ᱱᱤᱛ ᱵᱚᱛᱚᱨ ᱥᱟᱛᱟᱞᱟᱜ ᱫᱤᱱ ᱠᱚ ᱠᱷᱟᱸᱰᱟᱣ ᱮᱫᱟ᱾ ᱟᱨ ᱱᱚᱣᱟ ᱦᱟᱹᱛᱤ ᱦᱟᱢᱞᱟ ᱞᱟᱹᱜᱤᱫ ᱛᱮ ᱟᱹᱛᱩ ᱦᱚᱲ ᱠᱚᱫᱚ ᱵᱤᱨ ᱵᱤᱵᱷᱟᱜᱽ ᱪᱮᱛᱟᱱ ᱨᱮ ᱨᱟᱹᱜᱤ ᱥᱚᱫᱚᱨ ᱠᱟᱛᱮ ᱥᱟᱸᱠᱨᱟᱭᱤᱞ ᱵᱞᱚᱠ ᱨᱮᱭᱟᱜ ᱪᱩᱱᱯᱟᱲᱟ ᱮᱞᱟᱠᱟ ᱛᱮᱦᱮᱧ ᱥᱮᱛᱟᱜ ᱠᱷᱚᱱ ᱜᱮᱠᱚ ᱡᱟᱸᱜᱮ ᱫᱟᱨᱟᱢ ᱟᱠᱟᱫᱟ ᱟᱨ ᱨᱟᱸᱜᱟᱣᱱᱟ ᱠᱚ ᱥᱚᱫᱚᱨ ᱮᱫᱟ᱾ ᱩᱱᱠᱩᱣᱟᱜ ᱫᱟᱹᱵᱤ, ᱡᱟᱦᱟᱸᱭ ᱠᱚᱣᱟᱜ ᱚᱲᱟᱜ ᱦᱟᱹᱛᱤ ᱠᱚ ᱨᱟᱹᱯᱩᱫ ᱟᱠᱟᱫᱟ, ᱯᱨᱚᱥᱟᱥᱚᱱ ᱯᱟᱦᱴᱟ ᱠᱷᱚᱱ ᱩᱱᱠᱩ ᱥᱟᱱᱟᱢ ᱦᱚᱲ ᱜᱮ ᱠᱷᱚᱛᱤ ᱯᱩᱨᱚᱱ ᱮᱢᱚᱜ ᱦᱩᱭᱩᱜᱼᱟ ᱟᱨ ᱚᱱᱟ ᱥᱟᱶᱛᱮ ᱦᱟᱹᱛᱤᱭᱟᱜ ᱦᱟᱢᱞᱟ ᱛᱮ ᱵᱷᱤᱛ ᱧᱩᱨ ᱠᱟᱛᱮ ᱡᱟᱦᱟᱸᱭ ᱠᱚᱠᱚ ᱜᱷᱟᱹᱞ ᱟᱠᱟᱱᱟ, ᱩᱱᱠᱩᱣᱟᱜ ᱛᱤᱠᱪᱷᱟᱹ ᱨᱮᱱᱟᱜ ᱥᱟᱱᱟᱢ ᱠᱷᱚᱨᱚᱪ ᱜᱮ ᱵᱤᱨ ᱵᱤᱵᱷᱟᱜᱽ ᱮᱢᱚᱜ ᱦᱩᱭᱩᱜ ᱛᱟᱭᱟ᱾ ᱟᱨ ᱱᱚᱣᱟ ᱥᱟᱶᱛᱮ ᱩᱱᱠᱩ ᱦᱟᱹᱛᱤ ᱫᱚᱞ ᱚᱱᱟ ᱴᱚᱴᱷᱟ ᱠᱷᱚᱱ ᱮᱴᱟᱜ ᱴᱚᱴᱷᱟ ᱨᱮ ᱞᱟᱜᱟ ᱤᱫᱤ ᱦᱩᱭᱩᱜᱼᱟ᱾ ᱛᱮᱦᱮᱧ ᱟᱹᱛᱩ ᱦᱚᱲ ᱠᱚᱣᱟᱜ ᱰᱟᱦᱟᱨ ᱡᱟᱸᱜᱮ ᱠᱷᱟᱹᱛᱤᱨ ᱛᱮ ᱜᱩᱯᱛᱚᱢᱚᱱᱤ ᱠᱷᱚᱱ ᱥᱟᱸᱠᱨᱟᱭᱤᱞ ᱪᱟᱞᱟᱣ ᱰᱟᱦᱟᱨ ᱨᱮ ᱥᱟᱱᱟᱢ ᱜᱟᱹᱰᱤ ᱠᱚᱜᱮ ᱪᱟᱞᱟᱣ ᱦᱤᱡᱩᱜ ᱵᱚᱱᱫ ᱞᱮᱱ ᱛᱟᱦᱮᱱᱟ, ᱡᱟᱦᱟᱸ ᱠᱷᱟᱹᱛᱤᱨ ᱛᱮ ᱮᱴᱠᱮᱴᱚᱬᱮ ᱨᱮᱠᱚ ᱯᱟᱲᱟᱣ ᱞᱮᱱᱟ ᱰᱟᱦᱟᱨ ᱛᱮ ᱪᱟᱞᱟᱜ ᱦᱤᱡᱩᱜ ᱦᱚᱲ ᱠᱚ᱾ ᱞᱟᱭᱤᱱ ᱛᱮ ᱟᱹᱰᱤ ᱜᱷᱟᱹᱲᱤᱡ ᱫᱷᱩᱨᱤᱭᱟᱹ ᱜᱟᱹᱰᱤ ᱠᱚ ᱛᱤᱸᱜᱩ ᱛᱟᱦᱮᱸ ᱠᱟᱱᱟ᱾ ᱠᱷᱚᱵᱚᱨ ᱧᱟᱢ ᱠᱟᱛᱮ ᱜᱷᱚᱴᱚᱱ ᱴᱷᱟᱶ ᱨᱮᱠᱚ ᱥᱮᱴᱮᱨ ᱞᱮᱱᱟ ᱥᱟᱸᱠᱨᱟᱭᱤᱞ ᱵᱞᱚᱠ ᱨᱮᱱ ᱵᱤᱰᱤᱳ ᱨᱚᱛᱷᱤᱱ ᱵᱤᱥᱥᱟᱥ, ᱥᱟᱸᱠᱨᱟᱭᱤᱞ ᱯᱚᱧᱪᱟᱭᱮᱛ ᱥᱚᱢᱤᱛᱤ ᱨᱮᱱ ᱠᱨᱤᱥᱤ, ᱥᱮᱪ ᱟᱨ ᱥᱚᱢᱚᱵᱟᱭ ᱫᱚᱯᱛᱚᱨ ᱨᱮᱱ ᱠᱚᱨᱢᱟᱫᱷᱚᱠᱠᱷᱚ ᱠᱚᱢᱚᱞᱟᱠᱟᱱᱛᱚ ᱨᱟᱣᱛ, ᱥᱟᱸᱠᱨᱟᱭᱤᱞ ᱛᱷᱟᱱᱟ ᱨᱮᱱ ᱳᱥᱤ ᱟᱨ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚᱦᱚᱸ᱾ ᱯᱨᱚᱥᱟᱥᱚᱱ ᱯᱟᱦᱴᱟ ᱠᱷᱚᱱ ᱟᱹᱛᱩ ᱦᱚᱲ ᱥᱟᱶ ᱠᱚ ᱨᱚᱯᱚᱲ ᱟᱠᱟᱱᱟ ᱟᱨ ᱚᱱᱟ ᱥᱟᱶᱛᱮ ᱨᱟᱹᱯᱩᱫ ᱟᱠᱟᱱ ᱚᱲᱟᱜ ᱠᱚᱦᱚᱸ ᱫᱟᱬᱟ ᱟᱹᱪᱩᱨ ᱠᱟᱛᱮ ᱠᱚ ᱧᱮᱞ ᱟᱠᱟᱫᱟ ᱯᱨᱚᱥᱟᱥᱚᱱ ᱨᱮᱱ ᱟᱹᱢᱟᱹᱞᱤᱭᱟᱹ ᱠᱚ᱾ ᱵᱞᱚᱠ ᱯᱨᱚᱥᱟᱥᱚᱱ ᱯᱟᱦᱴᱟ ᱠᱷᱚᱱ ᱡᱟᱦᱟᱸᱭ ᱠᱚᱣᱟᱜ ᱚᱲᱟᱜ ᱨᱟᱹᱯᱩᱫ ᱟᱠᱟᱱᱟ, ᱩᱱᱠᱩ ᱠᱚ ᱠᱤᱪᱷᱤ ᱜᱟᱱ ᱫᱩᱨᱤᱵ ᱦᱚᱸᱠᱚ ᱮᱢᱟ ᱟᱠᱟᱫ ᱠᱚᱣᱟ ᱜᱚᱲᱚ ᱞᱮᱠᱟ᱾ ᱟᱨ ᱚᱱᱟ ᱥᱟᱶᱛᱮ ᱡᱟᱦᱟᱸᱭ ᱠᱚᱣᱟᱜ ᱚᱲᱟᱜ ᱨᱟᱹᱯᱩᱫ ᱟᱠᱟᱱᱟ, ᱩᱱᱠᱩ ᱞᱟᱹᱜᱤᱫ ᱛᱟᱦᱮᱱ ᱨᱮᱭᱟᱜ ᱵᱮᱵᱚᱥᱛᱷᱟ ᱦᱚᱸᱠᱚ ᱠᱚᱨᱟᱣ ᱟᱠᱟᱫᱟ᱾ এখানে সকাল থেকে শুরু হয়েছিল অবরোধ। পাতড়া গ্রাম পঞ্চায়েতের প্রতাপপুর বলে একটি গ্রাম। গতকাল রাতে হাতি এসে খুব সেখানে তাণ্ডব চালায়। আমরা ঘুরে ঘুরে দেখি, সেখানে তিনটি বাড়ি পুরোপুরি প্রায় নষ্ট হয়ে গেছে, আর অন্যান্য বাড়িতেও কম বেশি ক্ষতি হয়েছে। তারপর আমরা সেই গ্রামে ঘুরে দেখি এবং তাদেরকে আমাদের রিলিফ থেকে সাহায্য করা হয় এবং তাদের জন্য আমাদের এখানে কর্মতীর্থের রুম খুলে দেওয়া হয়েছে তাদের থাকার জন্য। এখন তারা অবরোধ তুলে নিয়েছে এবং তারা পরিস্থিতি অনেকটাই ঠিক আছে। স্যার, ঘরবাড়ি ক্ষতিপূরণ? ক্ষতিপূরণের জন্য তারা অলরেডি আবেদন করেছে বন দপ্তরের কাছে। আমি ডিএফও সাহেবের সাথে কথাও বলেছি, যে প্রসিডিওর আছে সেই অনুযায়ী তারা তাদের ক্ষতিপূরণ পেয়ে যাবে। বন দপ্তরের বিট অফিসার সাথে আমাদের ছিলেন, উনিও ওনার এন্ড থেকে চেষ্টা করছেন যাতে হাতিগুলোকে যাতে অন্যত্র কোথাও সরিয়ে ফেলা যায়। ওদের সঙ্গে তিনটি হাতি আছে, একটি বাচ্চা রয়েছে, যার জন্য সেই সতর্কতাভাবেই ওরা হাতিটা যাতে অন্যত্র চলে যেতে পারে, সেই ধরনের ব্যবস্থাই তারা নিচ্ছে। ᱵᱤᱨ ᱵᱤᱵᱷᱟᱜᱽ ᱯᱟᱦᱴᱟ ᱠᱷᱚᱱ ᱜᱚᱲᱚ ᱥᱚᱯᱚᱦᱚᱫ ᱮᱢᱚᱜ ᱨᱮᱱᱟᱜ ᱠᱟᱛᱷᱟ ᱦᱚᱸᱠᱚ ᱮᱢᱟ ᱟᱠᱟᱫ ᱠᱚᱣᱟ᱾ ᱥᱟᱠᱨᱟᱭᱤᱞ ᱵᱞᱚᱠ ᱨᱮᱱ ᱵᱤᱰᱤᱳ ᱨᱚᱛᱷᱤᱱ ᱵᱤᱥᱣᱟᱥ ᱮ ᱞᱟᱹᱭ ᱟᱠᱟᱫᱟ, ᱵᱚᱱᱚ ᱫᱚᱯᱛᱚᱨ ᱱᱚᱣᱟ ᱥᱟᱛᱟᱢ ᱠᱚ ᱧᱮᱞ ᱮᱫᱟ᱾ ᱵᱞᱚᱠ ᱯᱨᱚᱥᱟᱥᱚᱱ ᱯᱟᱦᱴᱟ ᱠᱷᱚᱱ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ ᱱᱚᱣᱟ ᱵᱟᱵᱚᱛ ᱛᱮ ᱞᱚᱜᱚᱱ ᱠᱷᱚᱱ ᱞᱚᱜᱚᱱ ᱵᱚᱱᱫᱮᱡ ᱦᱟᱛᱟᱣ ᱨᱮᱱᱟᱜ ᱠᱟᱛᱷᱟ ᱠᱚ ᱢᱮᱱ ᱟᱠᱟᱫ ᱠᱚᱣᱟ᱾ ᱯᱨᱚᱥᱟᱥᱚᱱᱟᱜ ᱟᱥᱥᱟᱥ ᱧᱟᱢ ᱠᱟᱛᱮ ᱛᱮᱦᱮᱧ ᱛᱤᱠᱤᱱ 1 ᱵᱟᱡᱟ ᱚᱠᱛᱚ ᱟᱹᱛᱩ ᱦᱚᱲ ᱠᱚ ᱟᱠᱚᱣᱟᱜ ᱰᱟᱦᱟᱨ ᱡᱟᱸᱜᱮ ᱠᱚ ᱨᱟᱠᱟᱵ ᱞᱮᱫᱟ᱾ ᱯᱨᱟᱭ 8 ᱜᱷᱚᱱᱴᱟ ᱞᱮᱠᱟ ᱚᱸᱰᱮ ᱰᱟᱦᱟᱨ ᱡᱟᱸᱜᱮ ᱛᱟᱦᱮᱸ ᱠᱟᱱᱟ᱾ ᱡᱟᱦᱟᱸ ᱞᱮᱠᱟ ᱯᱨᱟᱭ ᱜᱮ ᱚᱱᱟ ᱴᱚᱴᱷᱟ ᱨᱮ ᱦᱟᱹᱛᱤ ᱠᱚ ᱦᱟᱢᱞᱟ ᱠᱚ ᱪᱟᱞᱟᱣ ᱮᱫᱟ, ᱚᱱᱟ ᱞᱮᱠᱟᱛᱮ ᱟᱹᱛᱩ ᱦᱚᱲ ᱠᱚ ᱵᱚᱛᱚᱨ ᱥᱟᱛᱟᱞᱟᱜ ᱱᱤᱛᱚᱜ ᱡᱤᱭᱚᱱ ᱠᱚ ᱠᱷᱟᱸᱰᱟᱣ ᱮᱫᱟ᱾ ᱱᱤᱛᱚᱜ ᱵᱚᱱᱚ ᱫᱚᱯᱛᱚᱨ ᱯᱟᱦᱴᱟ ᱠᱷᱚᱱ ᱦᱚᱸ ᱩᱱᱠᱩ ᱦᱟᱹᱛᱤ ᱫᱚᱞ ᱪᱮᱛᱟᱱ ᱨᱮ ᱱᱚᱡᱚᱨᱫᱟᱨᱤ ᱪᱟᱞᱟᱣ ᱦᱩᱭᱩᱜ ᱠᱟᱱᱟ᱾ ᱟᱨ ᱚᱱᱟ ᱥᱟᱶᱛᱮ ᱟᱹᱛᱩ ᱦᱚᱲ ᱠᱚᱦᱚᱸ ᱥᱚᱱᱛᱚᱨ ᱨᱮ ᱛᱟᱦᱮᱱ ᱨᱮᱱᱟᱜ ᱠᱟᱛᱷᱟ ᱠᱚ ᱢᱮᱛᱟ ᱟᱠᱟᱫ ᱠᱚᱣᱟ᱾ ᱡᱷᱟᱲᱜᱨᱟᱢ ᱠᱷᱚᱱ ᱥᱩᱢᱚᱱ ᱯᱚᱱᱰᱤᱛᱟᱜ ᱨᱤᱯᱳᱨᱴ, ᱴᱨᱟᱭᱤᱵᱽ ᱴᱤᱵᱷᱤ᱾